ᱱᱚᱸᱰᱮ ᱯᱩᱨᱟᱹ ᱢᱟᱱᱮ ᱩᱱᱟᱹᱜ ᱠᱚ ᱦᱚᱭᱨᱟᱱᱤᱧ ᱠᱟᱱᱟ, ᱱᱚᱸᱰᱮ ᱛᱤᱧ ᱵᱮᱜᱽ ᱢᱮᱱᱟᱜ ᱵᱟᱠᱚ ᱮᱢᱟᱹᱧ ᱠᱟᱱᱟ᱾ तो आपका पूरा फैमिली यहाँ पे रहता है क्या? नहीं, मैं अकेला हूँ। अकेला? तो ये आइडिया कैसे है कि यहाँ पे आके सैलून खोलना है? यहाँ पे आके मुझे एक्चुअली मेरे ᱴᱨᱟᱰᱤᱥᱚᱱᱟᱞ ᱴᱟᱢᱟᱠ ᱠᱚ ᱱᱚᱰᱮ ᱠᱚ ᱫᱚᱦᱚ ᱟᱠᱟᱫᱼᱟ᱾ ᱟᱨ ᱱᱚᱣᱟ ᱡᱮᱦᱮᱛᱩ ᱰᱟᱹᱝᱨᱤ ᱦᱟᱨᱛᱟ ᱟᱨ ᱢᱮᱨᱚᱢ ᱦᱟᱨᱛᱟ ᱛᱮ ᱠᱚ ᱵᱮᱱᱟᱣ ᱟᱠᱟᱫᱼᱟ, ᱟᱨ ᱦᱟᱨᱛᱟ ᱨᱮᱭᱟᱜ ᱩᱵ ᱦᱚᱸᱠᱚ ᱵᱟᱹᱜᱤᱭᱟ ᱠᱚ᱾ ᱟᱨ ᱱᱚᱣᱟ ᱫᱚ ᱢᱮᱨᱚᱢ ᱦᱟᱨᱛᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱡᱟᱦᱟᱸ ᱞᱮᱠᱟ ᱦᱚᱞᱟ ᱵᱷᱤᱰᱤᱭᱳ ᱨᱮᱯᱮ ᱧᱮᱞ ᱞᱮᱜᱼᱟ, ᱤᱧ ᱫᱚ ᱨᱟᱣᱟᱱᱰᱟᱧ ᱦᱮᱡ ᱟᱠᱟᱱᱟ, ᱟᱨ ᱱᱤᱛᱚᱝ ᱦᱚᱸ ᱨᱟᱣᱟᱱᱰᱟ ᱨᱮᱜᱮ ᱢᱤᱱᱟᱹᱧᱟ᱾ ᱟᱨ ᱱᱤᱛᱚᱝ ᱦᱚᱸ ᱨᱟᱣᱟᱱᱰᱟ ᱠᱷᱚᱱ ᱦᱟᱸᱜ ᱤᱧᱟᱹᱜ ᱦᱳᱴᱮᱞ ᱤᱧ ᱪᱮᱠ ᱟᱣᱩᱴ ᱞᱟᱹᱜᱤᱫ ᱤᱧ ᱥᱮᱱᱚᱜ ᱞᱟᱹᱜᱤᱫ ᱩᱜᱟᱱᱰᱟ ᱥᱮᱫ, ᱪᱮᱫᱟᱜ ᱥᱮ ᱨᱟᱣᱟᱱᱰᱟ ᱨᱮ ᱤᱧ ᱢᱚᱴᱮ ᱵᱮᱥ ᱜᱮ ᱵᱟᱹᱧ ᱵᱩᱡᱷᱟᱹᱣᱮᱫᱼᱟ, ᱪᱮᱫᱟᱜ ᱪᱚ᱾ ᱟᱨ ᱡᱟᱦᱟᱸ ᱴᱷᱮᱱ ᱢᱚᱱᱮ ᱵᱮᱥ ᱵᱟᱭ ᱵᱩᱡᱷᱟᱹᱣᱟ, ᱚᱸᱰᱮ ᱫᱚ ᱵᱟᱝ ᱛᱟᱦᱮᱱ ᱫᱚᱨᱠᱟᱨ᱾ ᱱᱤᱛᱚᱝ ᱜᱮ ᱵᱮᱨᱮᱫ ᱮᱱᱟᱹᱧ᱾ ᱟᱨ ᱦᱚᱞᱟ ᱧᱤᱫᱟᱹ ᱱᱚᱣᱟ ᱞᱟᱛᱟᱨ ᱠᱷᱚᱱ, ᱱᱚᱣᱟ ᱡᱟᱦᱟᱸ ᱱᱚᱛᱮ ᱫᱚ ᱵᱩᱨᱩ ᱪᱮᱛᱟᱱ ᱨᱮ ᱚᱲᱟᱜ ᱠᱟᱜᱼᱟ ᱠᱚ ᱱᱚᱰᱮ, ᱱᱚᱣᱟ ᱫᱚ ᱯᱩᱨᱟᱹ ᱚᱲᱟᱜ ᱢᱮᱱᱟᱜᱼᱟ ᱪᱮᱛᱟᱱ ᱫᱷᱟᱹᱵᱤᱡ᱾ ᱧᱤᱫᱟᱹᱧ ᱦᱮᱡ ᱮᱱᱟ, ᱞᱤᱴᱟᱨᱮᱞᱤ ᱩᱱᱟᱹᱜ ᱱᱟᱯᱟᱭ ᱵᱷᱤᱭᱩ ᱛᱟᱦᱮᱸ ᱞᱮᱱᱟ, ᱢᱟᱱᱮ ᱡᱚᱛᱚ ᱞᱟᱭᱤᱴ ᱠᱚ, ᱢᱟᱱᱮ ᱡᱟᱦᱟᱸ ᱵᱟᱦᱨᱮ ᱨᱮᱭᱟᱜ ᱞᱟᱭᱤᱴ ᱠᱚ ᱡᱩᱞ ᱞᱮᱜᱼᱟ, ᱯᱩᱨᱟᱹ ᱥᱮᱨᱢᱟ ᱨᱮᱱ ᱤᱯᱤᱞ ᱡᱟᱦᱟᱸ ᱞᱮᱠᱟ ᱚᱛ ᱛᱮᱠᱚ ᱦᱮᱡ ᱟᱠᱟᱱᱟ ᱚᱱᱠᱟ ᱧᱮᱞᱚᱜ ᱠᱟᱱ ᱛᱟᱦᱮᱸᱫ᱾ ᱤᱯᱤᱞ ᱡᱟᱦᱟᱸ ᱞᱮᱠᱟ ᱟᱵᱚ ᱥᱮᱨᱢᱟ ᱨᱮᱵᱚᱱ ᱧᱮᱞ ᱠᱚᱣᱟ, ᱱᱚᱰᱮ ᱚᱱᱠᱟ ᱧᱮᱞᱚᱜ ᱠᱟᱱ ᱛᱟᱦᱮᱸᱫ ᱧᱤᱫᱟᱹ᱾ ᱚᱱᱟ ᱠᱷᱟᱹᱛᱤᱨ ᱱᱤᱛᱚᱝ ᱱᱚᱰᱮᱧ ᱦᱮᱡ ᱮᱱᱟ, ᱢᱮᱱᱫᱟᱹᱧ ᱛᱮᱦᱮᱧᱟᱜ ᱵᱞᱚᱜ ᱫᱚ ᱱᱚᱰᱮ ᱠᱷᱚᱱ ᱮᱦᱚᱵᱟᱵᱚᱱ᱾ ᱟᱨ ᱟᱹᱰᱤ ᱱᱟᱯᱟᱭ ᱵᱷᱤᱭᱩ ᱢᱮᱱᱟᱜᱼᱟ᱾ ᱟᱵᱚ ᱥᱮᱫ ᱨᱮ ᱡᱟᱦᱟᱸ ᱞᱮᱠᱟ ᱠᱤ ᱵᱟᱵᱚᱱ ᱜᱷᱟᱹᱴᱤ ᱵᱩᱨᱩ ᱢᱮᱱᱟᱜᱼᱟ, ᱵᱟᱵᱚᱱ ᱜᱷᱟᱹᱴᱤ ᱡᱟᱦᱟᱸ ᱦᱚᱨ ᱢᱮᱱᱟᱜᱼᱟ, ᱦᱩᱰᱤᱧ ᱦᱩᱰᱤᱧ ᱵᱩᱨᱩ ᱠᱟᱱᱟ, ᱚᱸᱰᱮ ᱦᱚᱨ ᱜᱚᱵᱷᱢᱮᱱᱴ ᱪᱮᱫᱟᱜ ᱵᱮᱥ ᱦᱚᱨ ᱵᱟᱭ ᱵᱮᱱᱟᱣᱮᱫᱼᱟ ᱵᱟᱹᱧ ᱵᱩᱡᱷᱟᱹᱣᱮᱫᱼᱟ᱾ ᱱᱚᱰᱮ ᱡᱟᱦᱟᱸ ᱟᱯᱷᱨᱤᱠᱟ ᱨᱮᱭᱟᱜ ᱠᱟᱱᱴᱨᱤ ᱢᱮᱱᱟᱜᱼᱟ, ᱭᱟ ᱟᱨ ᱵᱟᱹᱠᱤ ᱡᱟᱦᱟᱸ ᱟᱯᱷᱨᱤᱠᱟ ᱡᱚᱛᱚ ᱠᱟᱱᱴᱨᱤ ᱨᱮᱜᱮ ᱵᱩᱨᱩ ᱪᱮᱛᱟᱱ ᱛᱮᱜᱮ ᱯᱩᱨᱟᱹ ᱵᱩᱨᱩ ᱜᱮᱫ ᱠᱟᱛᱮ ᱦᱚᱨ ᱠᱚ ᱵᱮᱱᱟᱣ ᱟᱠᱟᱫᱼᱟ᱾ ᱵᱩᱨᱩ ᱪᱮᱛᱟᱱ ᱨᱮ ᱵᱩᱨᱩ, ᱩᱱᱟᱹᱜ ᱢᱟᱨᱟᱝ ᱢᱟᱨᱟᱝ ᱵᱩᱨᱩ ᱟᱨ ᱩᱱᱟᱹᱜ ᱱᱟᱯᱟᱭ ᱦᱚᱨ ᱠᱚ ᱵᱮᱱᱟᱣ ᱟᱠᱟᱫᱼᱟ, ᱟᱨ ᱮᱠᱥᱤᱰᱮᱱᱴ ᱦᱚᱸ ᱟᱹᱰᱤ ᱠᱚᱢ ᱦᱩᱭᱩᱜ ᱠᱟᱱᱟ᱾ ᱵᱟᱴ ᱟᱵᱚ ᱳᱰᱤᱥᱟ ᱜᱚᱵᱷᱢᱮᱱᱴ ᱧᱮᱞᱮ ᱯᱮᱭᱟ, ᱟᱨ ᱵᱟᱹᱠᱤ ᱤᱱᱰᱤᱭᱟ ᱨᱮᱭᱟᱜ ᱡᱟᱭᱜᱟ ᱧᱮᱞ ᱯᱮ, ᱠᱟᱹᱴᱤᱡ ᱠᱟᱹᱴᱤᱡ ᱵᱩᱨᱩ ᱛᱟᱦᱮᱸ ᱠᱚᱜ, ᱚᱸᱰᱮᱱᱟᱜ ᱦᱚᱨ ᱜᱮ ᱵᱟᱠᱚ ᱨᱤᱯᱮᱭᱟᱨᱮᱜᱼᱟ᱾ ᱛᱚ ᱱᱚᱣᱟ ᱵᱟᱵᱚᱫ ᱛᱮ ᱡᱟᱦᱟᱱᱟᱜ ᱠᱚᱢᱮᱱᱴ ᱠᱟᱛᱮ ᱞᱟᱹᱭ ᱯᱮ, ᱪᱮᱫᱟᱜ ᱥᱮ ᱩᱱᱟᱹᱜ ᱢᱟᱨᱟᱝ ᱵᱩᱨᱩ ᱦᱚᱸ ᱵᱟᱝ ᱠᱟᱱᱟ ᱥᱮ ᱡᱟᱦᱟᱸ ᱵᱟᱵᱚᱱ ᱜᱷᱟᱹᱴᱤ ᱢᱮᱱᱟᱜᱼᱟ, ᱟᱨ ᱢᱟᱱᱮ ᱡᱟᱢᱥᱮᱫᱽᱯᱩᱨ, ᱨᱟᱭᱨᱚᱝᱯᱩᱨ ᱯᱩᱨᱟᱹ ᱚᱱᱟ ᱠᱟᱱᱮᱠᱴ ᱮᱜᱼᱟ ᱚᱱᱟ ᱦᱚᱨ᱾ ᱛᱚ ᱚᱱᱟ ᱦᱚᱨ ᱨᱮ ᱩᱱᱟᱹᱜ ᱰᱷᱮᱨ ᱮᱠᱥᱤᱰᱮᱱᱴ ᱦᱩᱭᱩᱜ ᱠᱟᱱᱟ, ᱮᱱᱛᱮ ᱨᱮᱦᱚᱸ ᱚᱱᱟ ᱥᱤᱝᱜᱮᱞ ᱣᱮ ᱜᱮᱠᱚ ᱫᱚᱦᱚ ᱟᱠᱟᱫ, ᱟᱨ ᱢᱟᱱᱮ ᱦᱚᱨ ᱜᱮ ᱵᱟᱠᱚ ᱰᱮᱵᱷᱞᱚᱯᱮᱜᱼᱟ᱾ ᱟᱨ ᱫᱷᱚᱨᱚ ᱦᱚᱸ ᱦᱚᱨ ᱵᱟᱯᱮ ᱵᱮᱱᱟᱣᱮᱜᱼᱟ, ᱮᱴᱞᱤᱥᱴ ᱚᱱᱟ ᱦᱚᱨ ᱡᱟᱦᱟᱸ ᱰᱷᱚᱰᱟ ᱢᱮᱱᱟᱜᱼᱟ ᱚᱱᱟ ᱠᱚᱦᱚᱸ ᱨᱤᱯᱮᱭᱟᱨ ᱯᱮ᱾ ᱚᱱᱟ ᱵᱟᱠᱷᱨᱟ ᱦᱚᱸ ᱠᱤ ᱮᱠᱥᱴᱨᱟ ᱯᱩᱭᱥᱟᱹ ᱞᱟᱜᱟᱜ ᱠᱟᱱᱟ ᱩᱱᱟᱹᱜ ᱡᱟᱹᱥᱛᱤ? ᱢᱟᱱᱮ ᱤᱱᱟᱹᱜ ᱠᱟᱹᱴᱤᱡ ᱪᱩᱞᱩᱝ ᱦᱚᱸ ᱵᱟᱠᱚ ᱠᱟᱹᱢᱤᱭᱟ᱾ ᱟᱨ ᱟᱯᱷᱨᱤᱠᱟ ᱩᱱᱟᱹᱜ ᱢᱟᱱᱮ ᱤᱭᱟᱹ ᱫᱤᱥᱚᱢ ᱦᱩᱭ ᱠᱟᱛᱮ ᱦᱚᱸ ᱟᱠᱚᱣᱟᱜ ᱡᱟᱦᱟᱸ ᱵᱩᱨᱩ ᱪᱮᱛᱟᱱ ᱡᱚᱛᱚ ᱦᱚᱲ ᱜᱮ ᱚᱞᱢᱳᱥᱴ 70% ᱦᱚᱲ ᱵᱩᱨᱩ ᱪᱮᱛᱟᱱ ᱨᱮᱜᱮ ᱛᱟᱦᱮᱸ ᱠᱚᱜᱼᱟ᱾ ᱯᱩᱨᱟᱹ ᱵᱩᱨᱩ ᱠᱚ ᱜᱮᱫ ᱠᱟᱛᱮ ᱠᱚ ᱦᱚᱨ ᱠᱚ ᱵᱮᱱᱟᱣ ᱟᱠᱟᱫᱼᱟ᱾ ᱦᱚᱞᱟ ᱢᱤᱫᱴᱟᱝ ᱦᱚᱨᱤᱧ ᱧᱮᱞ ᱠᱮᱜᱼᱟ, ᱯᱩᱨᱟᱹ ᱱᱚᱝᱠᱟ ᱵᱩᱨᱩ ᱛᱟᱞᱟᱛᱮ ᱯᱩᱨᱟᱹ ᱪᱚᱴ ᱛᱮ ᱦᱚᱨ ᱠᱚ ᱵᱮᱱᱟᱣ ᱟᱠᱟᱫᱼᱟ᱾ ᱛᱚ ᱫᱷᱚᱨᱚ ᱱᱚᱰᱮ ᱯᱚᱥᱤᱵᱚᱞᱚᱜ ᱠᱟᱱᱟ, ᱩᱱᱟᱹᱜ ᱰᱷᱮᱨ ᱢᱟᱱᱮ ᱢᱤᱫᱴᱟᱝ ᱠᱟᱱᱴᱨᱤ ᱠᱷᱚᱱ ᱟᱨ ᱢᱤᱫᱴᱟᱝ ᱠᱟᱱᱴᱨᱤ ᱵᱩᱨᱩ ᱦᱚᱨ ᱛᱮᱠᱚ ᱥᱮᱱᱚᱜ ᱠᱟᱱᱟ, ᱛᱚ ᱟᱵᱚ ᱚᱸᱰᱮ ᱢᱤᱫᱴᱟᱝ ᱰᱤᱥᱴᱨᱤᱠᱴ ᱠᱷᱚᱱ ᱟᱨ ᱢᱤᱫᱴᱟᱝ ᱢᱟᱱᱮ ᱮᱴᱞᱤᱥᱴ ᱢᱤᱫᱴᱟᱝ ᱥᱤᱴᱤ ᱠᱷᱚᱱ, ᱵᱟᱨᱤᱯᱚᱫᱟ ᱠᱷᱚᱱ ᱨᱟᱭᱨᱚᱝᱯᱩᱨ, ᱡᱟᱢᱥᱮᱫᱽᱯᱩᱨ ᱠᱚ ᱥᱮᱱᱚᱜ ᱠᱟᱱᱟ, ᱢᱤᱫᱴᱟᱝ ᱥᱴᱮᱴ ᱠᱚ ᱯᱟᱨᱚᱢᱮᱜᱼᱟ, ᱮᱴᱞᱤᱥᱴ ᱚᱱᱟ ᱦᱚᱨ ᱫᱚ ᱵᱮᱥ ᱴᱷᱤᱠ ᱵᱮᱱᱟᱣ ᱯᱮ᱾ ᱩᱱᱟᱹᱜ ᱰᱷᱮᱨ ᱴᱨᱟᱠ ᱥᱮᱱᱚᱜ ᱠᱟᱱᱟ, ᱩᱱᱟᱹᱜ ᱰᱷᱮᱨ ᱴᱨᱟᱱᱥᱯᱳᱨᱴᱮᱥᱚᱱ ᱦᱩᱭᱩᱜ ᱠᱟᱱᱟ, ᱩᱱᱟᱹᱜ ᱰᱷᱮᱨ ᱦᱚᱲ ᱠᱚ ᱜᱩᱡᱩᱜ ᱠᱟᱱᱟ, ᱮᱱᱛᱮ ᱨᱮᱦᱚᱸ ᱚᱱᱟ ᱦᱚᱨ ᱵᱟᱠᱚ ᱨᱤᱯᱮᱭᱟᱨᱮᱜᱼᱟ᱾ ᱪᱮᱫ ᱮᱢ ᱪᱤᱠᱟᱹᱭᱟ? ᱤᱧ ᱢᱟ ᱵᱚᱛᱚᱨ ᱜᱤᱧ ᱵᱩᱡᱷᱟᱹᱣᱟ ᱚᱱᱟ ᱦᱚᱨ ᱥᱮᱱᱚᱜ, ᱢᱟᱱᱮ ᱚᱱᱟ ᱨᱟᱭᱨᱚᱝᱯᱩᱨ ᱦᱚᱨ ᱥᱮᱱᱚᱜ᱾ ᱛᱚ ᱠᱤᱪᱷᱩ ᱜᱷᱟᱹᱲᱤᱡ ᱱᱚᱰᱮᱧ ᱛᱟᱦᱮᱸ ᱞᱮᱱᱟ ᱟᱨ ᱱᱚᱰᱮ ᱠᱷᱚᱱ ᱱᱤᱛᱚᱝ ᱵᱚᱱ ᱥᱮᱱᱚᱜᱼᱟ ᱞᱟᱛᱟᱨ ᱛᱮ, ᱵᱮᱜᱽ ᱠᱚᱵᱚᱱ ᱥᱟᱵᱟ, ᱛᱟᱨᱯᱚᱨᱮ ᱥᱮᱱᱚᱜ ᱟᱵᱚᱱ ᱥᱤᱫᱷᱟᱹ ᱵᱚᱥ ᱥᱴᱚᱯ᱾ ᱵᱚᱥ ᱥᱴᱚᱯ ᱠᱷᱚᱱ ᱛᱮᱦᱮᱧ ᱱᱚᱣᱟ ᱠᱟᱱᱴᱨᱤ ᱵᱚᱱ ᱵᱟᱹᱜᱤᱭᱟ ᱟᱨ ᱢᱤᱫᱴᱟᱝ ᱠᱟᱱᱴᱨᱤ, ᱢᱤᱫᱴᱟᱝ ᱠᱟᱱᱴᱨᱤ ᱨᱮ ᱞᱟᱭᱤᱯᱷ ᱨᱮ ᱤᱧ ᱱᱚᱝᱠᱟᱧ ᱮᱠᱥᱯᱤᱨᱤᱭᱮᱱᱥ ᱮᱜᱼᱟ ᱡᱮ ᱢᱤᱫ ᱫᱤᱱ ᱜᱤᱧ ᱛᱟᱦᱮᱸ ᱫᱟᱲᱮᱭᱟᱫᱟ ᱩᱜᱟᱱᱰᱟ ᱨᱮ᱾ ᱛᱚ ᱥᱚᱨᱤ, ᱨᱟᱣᱟᱱᱰᱟ ᱨᱮ᱾ ᱩᱜᱟᱱᱰᱟ ᱛᱮᱵᱚᱱ ᱥᱮᱱᱚᱜᱼᱟ᱾ ᱩᱜᱟᱱᱰᱟ ᱨᱮ ᱟᱹᱰᱤᱜᱟᱱ ᱤᱱᱴᱟᱨᱮᱥᱴᱤᱝ ᱵᱷᱤᱰᱤᱭᱳᱧ ᱵᱮᱱᱟᱣ ᱟᱯᱮᱭᱟ᱾ ᱟᱨ ᱱᱚᱣᱟ ᱠᱟᱱᱴᱨᱤ ᱨᱮ ᱡᱮᱦᱮᱛᱩ ᱤᱧ ᱵᱟᱹᱧ ᱛᱟᱦᱮᱱ ᱠᱟᱱᱟ ᱡᱟᱹᱥᱛᱤ ᱫᱤᱱ, ᱚᱱᱟ ᱠᱷᱟᱹᱛᱤᱨ ᱤᱧᱟᱹᱜ ᱞᱤᱥᱴ ᱨᱮ ᱟᱨ ᱢᱤᱫᱴᱟᱝ ᱮᱠᱥᱴᱨᱟ ᱠᱟᱱᱴᱨᱤᱧ ᱡᱩᱲᱟᱹᱣᱮᱜᱼᱟ, ᱚᱱᱟ ᱫᱚ ᱦᱩᱭᱩᱜ ᱠᱟᱱᱟ ᱥᱟᱣᱩᱛᱷ ᱥᱩᱰᱟᱱ᱾ ᱥᱟᱣᱩᱛᱷ ᱥᱩᱰᱟᱱᱤᱧ ᱥᱮᱱᱚᱜᱼᱟ ᱱᱟᱦᱟᱜ᱾ ᱛᱚ ᱚᱸᱰᱮ ᱡᱟᱦᱟᱸ ᱟᱹᱰᱤ ᱦᱚᱲ ᱠᱚ ᱠᱚᱢᱮᱱᱴ ᱮᱫ ᱛᱟᱦᱮᱱ, ᱢᱩᱱᱰᱟᱨᱤ ᱴᱨᱟᱭᱤᱵᱽ ᱥᱟᱞᱟᱜ ᱧᱟᱯᱟᱢ ᱢᱮ, ᱛᱚ ᱢᱩᱱᱰᱟᱨᱤ ᱴᱨᱟᱭᱤᱵᱽ ᱥᱟᱞᱟᱜ ᱵᱚᱱ ᱧᱟᱯᱟᱢᱟ ᱟᱨ ᱡᱚᱛᱚ ᱠᱷᱚᱱ ᱡᱟᱦᱟᱸ ᱩᱥᱩᱞ ᱦᱚᱲ ᱠᱚ ᱛᱟᱦᱮᱱᱟ ᱩᱱᱠᱩ ᱥᱟᱞᱟᱜ ᱱᱟᱦᱟᱜ ᱵᱚᱱ ᱧᱟᱯᱟᱢᱟ ᱥᱟᱣᱩᱛᱷ ᱥᱩᱰᱟᱱ ᱨᱮ᱾ ᱛᱚ ᱩᱜᱟᱱᱰᱟ ᱨᱮ ᱢᱟᱲᱟᱝ 5-6 ᱫᱤᱱ ᱵᱚᱱ ᱛᱟᱦᱮᱱᱟ, 5-6 ᱫᱤᱱ ᱫᱚ ᱵᱟᱝᱟ, 1 ᱩᱭᱤᱠ ᱵᱚᱱ ᱛᱟᱦᱮᱱᱟ᱾ ᱥᱮᱱᱚᱜ ᱢᱟᱲᱟᱝ ᱨᱤᱧ ᱩᱭᱦᱟᱹᱨ ᱠᱮᱜᱼᱟ, ᱟᱵᱚ ᱡᱟᱦᱟᱸ ᱤᱱᱰᱤᱭᱟᱱ ᱵᱚᱭᱦᱟ ᱢᱮᱱᱟᱜ ᱠᱚᱣᱟ, ᱩᱱᱠᱩ ᱥᱟᱞᱟᱜ ᱧᱟᱯᱟᱢ ᱛᱟᱨᱟᱜ ᱤᱧ, ᱟᱠᱚᱣᱟᱜ ᱨᱮᱥᱴᱩᱨᱮᱱᱴ ᱨᱤᱧ ᱡᱚᱢ ᱛᱟᱨᱟᱭᱟ, ᱟᱨ ᱛᱤᱥ ᱤᱱᱰᱤᱭᱟᱱ ᱡᱚᱢᱟᱜ ᱤᱧ ᱧᱟᱢᱟ ᱪᱮ ᱵᱟᱝᱟ᱾ ᱛᱚ ᱚᱱᱟ ᱠᱷᱟᱹᱛᱤᱨ ᱛᱚ ᱤᱱᱰᱤᱭᱟᱱ ᱡᱚᱢᱟᱜ ᱠᱟᱹᱴᱤᱡ ᱵᱚᱱ ᱡᱚᱢᱟ, ᱛᱟᱨᱯᱚᱨᱮ ᱵᱚᱱ ᱱᱚᱣᱟ ᱠᱟᱱᱴᱨᱤ ᱵᱚᱱ ᱵᱟᱹᱜᱤᱭᱟ᱾ ᱟᱨ ᱠᱟᱹᱴᱤᱡ ᱦᱤᱱᱫᱤ ᱛᱮ ᱡᱚᱛᱚ ᱦᱚᱲ ᱥᱟᱞᱟᱜ ᱱᱚᱰᱮᱧ ᱨᱚᱯᱚᱲ ᱛᱟᱨᱟᱜᱼᱟ, ᱛᱚ ᱠᱩᱥᱤ ᱧᱚᱜ ᱤᱧ ᱵᱩᱡᱷᱟᱹᱣᱟ᱾ ᱪᱚᱞᱚ᱾ ᱨᱮᱥᱴᱩᱨᱮᱱᱴ ᱴᱷᱮᱱᱤᱧ ᱦᱮᱡ ᱟᱠᱟᱱᱟ ᱟᱨ ᱱᱚᱰᱮ ᱡᱚᱛᱚᱣᱟᱜ ᱤᱱᱰᱤᱭᱟᱱ ᱡᱤᱱᱤᱥ ᱧᱟᱢᱚᱜ ᱠᱟᱱᱟ᱾ ᱛᱚ ᱱᱚᱰᱮ ᱠᱤᱪᱷᱩ ᱜᱟᱱ ᱢᱤᱠᱥᱪᱟᱨ ᱠᱚᱧ ᱤᱫᱤ ᱛᱚᱨᱟᱭᱮᱜᱼᱟ, ᱱᱚᱣᱟ ᱯᱟᱯᱲᱤ ᱠᱚ, ᱢᱤᱠᱥᱪᱟᱨ ᱠᱚ, ᱟᱨ ᱱᱚᱰᱮ ᱥᱩᱭᱤᱴ ᱦᱚᱸ ᱢᱮᱱᱟᱜᱼᱟ᱾ ᱟᱨ ᱡᱟᱦᱟᱸ ᱞᱮᱠᱟ ᱤᱱᱰᱤᱭᱟ ᱨᱮ ᱥᱮᱢ ᱠᱟᱞᱟ ᱡᱟᱢᱩᱱ ᱠᱚ ᱢᱮᱱᱟᱜᱼᱟ ᱱᱚᱰᱮ, ᱱᱚᱰᱮ ᱢᱮᱱᱟᱜᱼᱟ, ᱱᱚᱰᱮ ᱡᱮᱞᱮᱯᱤ ᱢᱮᱱᱟᱜᱼᱟ, ᱯᱩᱨᱟᱹ ᱤᱱᱰᱤᱭᱟᱱ ᱨᱮᱭᱟᱜ ᱡᱟᱦᱟᱸ ᱛᱤᱱᱟᱹᱜ ᱞᱟᱹᱰᱩ ᱠᱚ ᱢᱮᱱᱟᱜᱼᱟ᱾ ᱟᱨ ᱡᱚᱛᱚ ᱠᱷᱚᱱ ᱤᱱᱴᱟᱨᱮᱥᱴᱤᱝ ᱦᱩᱭᱱᱟ ᱜᱩᱯᱪᱩᱯ ᱢᱮᱱᱟᱜᱼᱟ ᱱᱚᱰᱮ, ᱧᱮᱞᱟᱯᱮ᱾ ᱡᱩᱫᱤ ᱟᱯᱮ ᱜᱩᱯᱪᱩᱯ ᱡᱚᱢ ᱛᱮ ᱥᱟᱱᱟ ᱯᱮᱭᱟ, ᱡᱚᱛᱚᱣᱟᱜ ᱢᱮᱱᱟᱜᱼᱟ᱾ ᱤᱱᱰᱤᱭᱟ ᱨᱮᱭᱟᱜ ᱡᱟᱦᱟᱸ ᱛᱤᱱᱟᱹᱜ ᱡᱚᱢᱟᱜ ᱡᱚᱛᱚᱣᱟᱜ ᱢᱮᱱᱟᱜᱼᱟ᱾ ᱟᱨ ᱤᱧ ᱚᱰᱟᱨ ᱟᱠᱟᱫ ᱟᱞᱩ ᱯᱚᱨᱟᱴᱷᱟ, ᱟᱨ ᱱᱚᱰᱮ ᱠᱟᱪᱩᱲᱤ ᱠᱚ ᱢᱮᱱᱟᱜᱼᱟ᱾ ᱟᱨ ᱢᱤᱴᱷᱟ ᱢᱟᱱᱮ ᱥᱩᱭᱤᱴ ᱦᱚᱸ ᱱᱟᱜ ᱤᱧ ᱴᱮᱥᱴ ᱱᱟᱜ ᱱᱚᱰᱮ ᱪᱮᱫ ᱞᱮᱠᱟ, ᱱᱚᱰᱮ ᱠᱚ ᱵᱮᱱᱟᱣᱮᱫ ᱪᱮᱫ ᱞᱮᱠᱟ ᱵᱩᱡᱷᱟᱹᱜ ᱠᱟᱱᱟ ᱠᱟᱞᱟ ᱡᱟᱢᱩᱱ ᱠᱚ᱾ ᱟᱨ ᱱᱚᱰᱮ ᱦᱩᱰᱤᱧ ᱦᱩᱰᱤᱧ ᱨᱮᱥᱴᱩᱨᱮᱱᱴ ᱢᱮᱱᱟᱜᱼᱟ᱾ ᱟᱨ ᱱᱤᱛᱚᱜ ᱱᱟᱜ ᱡᱚᱢᱟᱜ ᱤᱧ ᱚᱰᱟᱨ ᱟᱠᱟᱫᱼᱟ᱾ ᱠᱩᱥᱤᱧ ᱵᱩᱡᱷᱟᱹᱣᱟ ᱮᱴᱞᱤᱥᱴ ᱤᱱᱰᱤᱭᱟ ᱨᱮᱭᱟᱜ ᱡᱟᱦᱟᱱᱟᱜ ᱯᱩᱨᱟᱹ ᱡᱚᱢᱟᱜ ᱠᱚ ᱛᱮᱦᱮᱧ ᱞᱟᱥᱴ ᱴᱟᱭᱤᱢ ᱱᱚᱰᱮ ᱠᱷᱚᱱ ᱡᱚᱢ ᱠᱟᱛᱮᱧ ᱥᱮᱱᱚᱜᱼᱟ᱾ ᱟᱨ ᱧᱮᱞᱮᱫ ᱟᱹᱧ᱾ ᱱᱚᱰᱮ ᱡᱚᱢᱟᱜ ᱦᱮᱡ ᱟᱠᱟᱱᱟ᱾ ᱟᱨ ᱤᱧ ᱚᱰᱟᱨ ᱞᱮᱫᱼᱟ ᱯᱟᱨᱟᱴᱷᱟ, ᱤᱧ ᱚᱰᱟᱨ ᱞᱮᱫᱼᱟ ᱢᱤᱫᱴᱟᱝ, ᱵᱟᱴ ᱯᱮᱭᱟ ᱠᱚ ᱮᱢ ᱟᱠᱟᱫᱤᱧᱟ᱾ ᱟᱨ ᱵᱷᱮᱡᱤ, ᱱᱚᱣᱟ ᱫᱚ ᱟᱞᱩ ᱨᱮᱭᱟᱜ ᱥᱚᱵᱽᱡᱤ ᱠᱟᱱᱟ ᱱᱚᱰᱮ᱾ ᱟᱨ ᱫᱟᱹᱦᱤ ᱠᱟᱹᱴᱤᱡ ᱠᱚ ᱮᱢ ᱟᱠᱟᱫᱤᱧᱟ, ᱢᱟᱥᱟᱞᱟ ᱪᱮᱫ ᱠᱚᱪᱚ᱾ ᱟᱨ ᱦᱚᱞᱟ ᱛᱮᱦᱮᱧ ᱞᱟᱥᱴ ᱤᱱᱰᱤᱭᱟᱱ ᱡᱚᱢᱟᱜ ᱡᱚᱢ ᱦᱩᱭᱩᱜᱼᱟ᱾ ᱟᱨ ᱱᱚᱰᱮ ᱡᱚᱛᱚ ᱤᱱᱰᱤᱭᱟᱱ ᱜᱮ ᱢᱮᱱᱟᱜ ᱠᱚᱣᱟ᱾ ᱱᱚᱰᱮ ᱡᱟᱦᱟᱸ ᱛᱤᱱᱟᱹᱜ ᱴᱨᱟᱰᱤᱥᱚᱱᱟᱞ ᱴᱟᱢᱟᱠ ᱠᱚ ᱱᱚᱰᱮ ᱠᱚ ᱫᱚᱦᱚ ᱟᱠᱟᱫᱼᱟ᱾ ᱟᱨ ᱱᱚᱣᱟ ᱡᱮᱦᱮᱛᱩ ᱰᱟᱹᱝᱨᱤ ᱦᱟᱨᱛᱟ ᱟᱨ ᱢᱮᱨᱚᱢ ᱦᱟᱨᱛᱟ ᱛᱮ ᱠᱚ ᱵᱮᱱᱟᱣ ᱟᱠᱟᱫᱼᱟ, ᱟᱨ ᱦᱟᱨᱛᱟ ᱨᱮᱭᱟᱜ ᱩᱵ ᱦᱚᱸᱠᱚ ᱵᱟᱹᱜᱤᱭᱟᱠᱚ᱾ ᱟᱨ ᱱᱚᱣᱟ ᱫᱚ ᱢᱮᱨᱚᱢ ᱦᱟᱨᱛᱟ ᱠᱟᱱᱟ᱾ ᱟᱨ ᱱᱚᱰᱮ ᱠᱤᱪᱷᱩ ᱜᱟᱱ ᱢᱮᱱᱟᱜᱼᱟ᱾ ᱱᱚᱰᱮ ᱫᱚ ᱱᱚᱝᱠᱟᱱᱟᱜ ᱠᱟᱱᱟ, ᱱᱩᱠᱩᱣᱟᱜ ᱟᱠᱚᱣᱟᱜ ᱡᱟᱦᱟᱸ ᱠᱚ ᱞᱳᱠᱟᱞ ᱢᱤᱭᱩᱡᱤᱠ ᱤᱱᱥᱴᱨᱩᱢᱮᱱᱴ, ᱡᱟᱦᱟᱸ ᱞᱮᱠᱟ ᱟᱵᱚ ᱛᱩᱢᱫᱟᱜ ᱴᱟᱢᱟᱠ, ᱚᱱᱠᱟᱱᱟᱜ ᱠᱟᱱᱟ ᱱᱚᱣᱟ ᱫᱚ᱾ ᱟᱨ ᱥᱮᱢ ᱞᱟᱭᱤᱠ ᱪᱮᱫ ᱞᱮᱠᱟ ᱥᱟᱰᱮ ᱠᱟᱱᱟ ᱰᱷᱚᱞᱚᱠ᱾ ᱪᱚᱞᱚ, ᱡᱚᱢ ᱵᱟᱲᱟ ᱠᱮᱜ ᱟᱹᱧ ᱮᱠᱪᱩᱭᱮᱞ ᱨᱮ, ᱟᱨ ᱱᱤᱛᱚᱝ ᱤᱧ ᱥᱮᱱᱚᱜ ᱞᱟᱹᱜᱤᱫ ᱢᱚᱭᱚᱢᱟ ᱢᱮᱱᱛᱮ ᱵᱚᱥ ᱥᱴᱚᱯ ᱢᱮᱱᱟᱜᱼᱟ ᱚᱸᱰᱮ᱾ ᱟᱨ ᱚᱸᱰᱮ ᱢᱤᱫᱴᱮᱡ ᱤᱱᱰᱤᱭᱟᱱ ᱥᱮᱞᱩᱱ ᱦᱚᱸ ᱢᱮᱱᱟᱜᱼᱟ, ᱡᱟᱦᱟᱸ ᱫᱚ ᱤᱱᱰᱤᱭᱟ ᱨᱤᱱᱤᱡ ᱦᱚᱲ ᱠᱟᱱᱟᱭ, ᱢᱩᱸᱰᱨᱟᱹᱭᱮᱫ ᱠᱚᱣᱟᱭ᱾ ᱥᱳ ᱧᱮᱞᱟᱹᱧ ᱫᱷᱚᱨᱚ ᱦᱩᱭᱮᱱᱟ, ᱢᱩᱸᱰᱨᱟᱹ ᱛᱟᱨᱟ ᱠᱟᱛᱮᱧ ᱥᱮᱱᱚᱜᱼᱟ ᱱᱟᱦᱟᱜ ᱢᱚᱭᱚᱢᱟ, ᱢᱚᱭᱚᱢᱟ᱾ ᱛᱚ ᱱᱚᱰᱮ ᱢᱤᱫᱴᱟᱝ ᱥᱮᱞᱩᱱ ᱢᱮᱱᱟᱜᱼᱟ, ᱡᱟᱦᱟᱸ ᱴᱷᱮᱱᱤᱧ ᱦᱮᱡ ᱟᱠᱟᱱᱟ, ᱟᱨ ᱱᱚᱣᱟ ᱫᱚ ᱤᱱᱰᱤᱭᱟᱱ ᱥᱮᱞᱩᱱ ᱠᱟᱱᱟ᱾ ᱟᱨ ᱱᱚᱰᱮ ᱱᱟᱦᱟᱜ ᱦᱮᱭᱟᱨ ᱠᱟᱴ ᱠᱚᱨᱟᱣ ᱠᱟᱛᱮ ᱱᱟᱦᱟᱜ ᱤᱧ ᱥᱮᱱᱚᱜᱼᱟ᱾ ᱛᱚ ᱟᱨ ᱱᱚᱰᱮ ᱫᱷᱚᱨᱚ ᱛᱮᱦᱮᱧ ᱦᱮᱭᱟᱨ ᱠᱟᱴ ᱤᱧ ᱠᱚᱨᱟᱣᱟ, ᱮᱱᱠᱷᱟᱱ 2 ᱢᱟᱹᱦᱱᱟᱹ ᱫᱷᱟᱹᱵᱤᱡ ᱟᱨ ᱦᱮᱭᱟᱨ ᱠᱟᱴ ᱠᱚᱨᱟᱣ ᱵᱟᱭ ᱦᱩᱭ ᱟᱹᱧᱟ, ᱦᱤᱡᱩᱜ ᱠᱟᱱ 2 ᱢᱟᱹᱦᱱᱟᱹ ᱫᱷᱟᱹᱵᱤᱡ᱾ ᱟᱨ ᱱᱚᱰᱮ ᱢᱤᱫᱴᱟᱝ ᱤᱱᱰᱤᱭᱟᱱ ᱦᱚᱲ ᱢᱮᱱᱟᱭᱟ, ᱟᱨ ᱵᱟᱦᱨᱮ ᱨᱮᱭᱟᱜ ᱵᱷᱤᱭᱩ ᱫᱷᱚᱨᱮᱧ ᱫᱮᱠᱷᱟᱣ ᱟᱯᱮᱭᱟ᱾ ᱱᱚᱝᱠᱟ ᱵᱟᱦᱨᱮ ᱨᱮᱭᱟᱜ ᱵᱷᱤᱭᱩ ᱢᱮᱱᱟᱜᱼᱟ᱾ ᱟᱨ ᱮᱠᱪᱩᱭᱮᱞᱤ ᱨᱮ ᱱᱚᱰᱮ ᱡᱟᱦᱟᱸ ᱠᱞᱤᱱ ᱥᱤᱴᱤ ᱢᱮᱱᱟᱜᱼᱟ, ᱚᱱᱟ ᱵᱟᱠᱷᱨᱟ ᱡᱩᱫᱤ ᱨᱤᱡᱮᱱ ᱯᱮ ᱠᱩᱞᱤᱭᱤᱧᱟ, ᱨᱤᱡᱮᱱ ᱫᱚ ᱱᱚᱣᱟ ᱠᱟᱱᱟ ᱠᱤ ᱱᱚᱰᱮ ᱢᱟᱱᱛᱷᱞᱤ ᱞᱟᱥᱴ ᱢᱟᱱᱛᱷ ᱞᱟᱥᱴ ᱨᱮ ᱡᱚᱛᱚ ᱯᱟᱵᱽᱞᱤᱠ ᱠᱚ ᱥᱟᱯᱷᱟᱭᱟᱠᱚ ᱛᱟᱦᱮᱸ ᱛᱟᱠᱚ ᱵᱟᱦᱨᱮ ᱦᱚᱨ ᱠᱚ ᱢᱟᱱᱛᱷᱞᱤ ᱣᱟᱱ ᱰᱮ᱾ ᱟᱨ ᱱᱚᱰᱮ ᱯᱩᱨᱟᱹ ᱧᱮᱞᱮᱫᱼᱟ ᱯᱮ? ᱱᱚᱵᱨᱟᱛᱨᱤ ᱥᱚᱢᱚᱭ᱾ ᱟᱨ ᱡᱚᱛᱚ ᱤᱱᱰᱤᱭᱟᱱ ᱯᱨᱚᱰᱟᱠᱴ ᱠᱚᱠᱚ ᱫᱚᱦᱚ ᱟᱠᱟᱫ᱾ ᱧᱮᱞᱮᱫ ᱟᱹᱧ ᱵᱞᱤᱪ ᱠᱚ ᱱᱟᱦᱟᱜ ᱤᱧ ᱠᱚᱨᱟᱣ ᱛᱚᱨᱟᱭᱟ ᱱᱟᱦᱟᱜ, ᱟᱨ ᱦᱮᱭᱟᱨ ᱠᱟᱴ ᱢᱟ ᱱᱟᱦᱟᱜ ᱤᱧ ᱠᱚᱨᱟᱣ ᱜᱮᱭᱟ᱾ ᱛᱟᱨᱯᱚᱨᱮ ᱱᱟᱦᱟᱜ ᱵᱚᱨᱰᱟᱨ ᱠᱨᱚᱥ ᱵᱟᱠᱷᱨᱟ ᱱᱟᱦᱟᱜ ᱤᱧ ᱥᱮᱱᱚᱜᱼᱟ᱾ और ये भाई का है ये सैलून। क्या नाम है भैया आपका? मेरा नाम is Nirav. Nirav. Yes. कितना दिन हुआ ये? ये सैलून 2018। इतना दिन हो गया? हाँ, 2018। तो आपका पूरा फैमिली यहाँ पे रहता है क्या? नहीं, मैं अकेला हूँ। अकेला? हाँ। तो ये आइडिया कैसे है कि यहाँ पे आके सैलून खोलना है? यहाँ पे आके मुझे एक्चुअली मेरे पहले मेरे कजिन सिस्टर और जीजा थे यहाँ पे। हाँ। फिर बाद में उसने मुझे बुलाया यहाँ पे। अच्छा, अच्छा। फिर अभी मैंने वो थोड़ा सेटअप करके मैंने ही यहाँ पे चला रहा हूँ। अच्छा, अच्छा, लेकिन ये आइडिया बहुत अच्छा है। हाँ sir ji, thank you sir. ᱥᱳ ᱱᱚᱰᱮ ᱦᱮᱭᱟᱨ ᱠᱟᱴ ᱛᱤᱧ ᱦᱩᱭᱮᱱᱟ᱾ ᱥᱳ ᱵᱟᱭ ᱵᱟᱭ ᱵᱷᱟᱭᱭᱟ᱾ Okay, bye bye. ᱛᱚ ᱱᱤᱛᱚᱝ ᱱᱚᱰᱮ ᱠᱷᱚᱱ ᱥᱮᱱᱚᱜ ᱟᱹᱧ ᱵᱚᱥ ᱥᱴᱚᱯ, ᱵᱚᱥ ᱥᱴᱚᱯ ᱥᱮᱱ ᱠᱟᱛᱮ ᱚᱸᱰᱮ ᱠᱷᱚᱱ ᱵᱚᱥ ᱥᱟᱵ ᱦᱩᱭᱩᱜᱼᱟ᱾ ᱱᱤᱛᱚᱝ 2 ᱵᱟᱡᱟᱜ ᱠᱟᱱᱟ᱾ ᱱᱚᱰᱮ ᱟᱹᱰᱤ ᱜᱟᱱ ᱴᱟᱭᱤᱢ ᱤᱧ ᱛᱟᱦᱮᱸᱭᱮᱱᱟ, ᱜᱟᱞᱢᱟᱨᱟᱣ ᱵᱟᱲᱟᱭᱮᱱᱟᱹᱧ ᱡᱚᱛᱚ ᱦᱚᱲ ᱥᱟᱞᱟᱜ, ᱪᱮᱫᱟᱜ ᱥᱮ ᱟᱹᱰᱤ ᱫᱤᱱ ᱠᱷᱚᱱ ᱤᱱᱰᱤᱭᱟᱱ ᱦᱚᱲ ᱥᱟᱞᱟᱜ ᱜᱮ ᱵᱟᱹᱧ ᱧᱟᱯᱟᱢ ᱞᱮᱱᱟ᱾ ᱛᱚ ᱛᱮᱦᱮᱧ ᱡᱚᱠᱷᱚᱱᱤᱧ ᱧᱟᱯᱟᱢ ᱮᱱᱟ, ᱛᱚ ᱴᱟᱭᱤᱢ ᱥᱯᱮᱱᱰ ᱧᱚᱜ ᱠᱮᱜᱼᱟᱹᱧ, ᱵᱮᱥ ᱤᱧ ᱵᱩᱡᱷᱟᱹᱣ ᱠᱮᱜᱼᱟ᱾ ᱡᱚᱛᱚ ᱦᱚᱲ ᱥᱟᱞᱟᱜ ᱜᱟᱞᱢᱟᱨᱟᱣ ᱵᱟᱲᱟᱭᱮᱱᱟᱹᱧ᱾ ᱟᱨ ᱱᱤᱛᱚᱝ ᱧᱮᱞ ᱞᱟᱹᱜᱤᱫ ᱱᱚᱰᱮ ᱵᱚᱲᱟ ᱵᱚᱲᱟ ᱡᱟᱦᱟᱸ ᱢᱚᱴᱚᱨ ᱥᱟᱭᱠᱮᱞ ᱢᱮᱱᱟᱜᱼᱟ, ᱚᱱᱟ ᱥᱟᱵ ᱦᱩᱭᱩᱜᱼᱟ ᱟᱨ ᱛᱟᱨᱯᱚᱨᱮ ᱥᱮᱱ ᱦᱩᱭᱩᱜᱼᱟ᱾ ᱯᱷᱟᱭᱱᱟᱞᱤ ᱵᱚᱥ ᱥᱴᱚᱯ ᱨᱮ ᱥᱮᱴᱮᱨ ᱠᱟᱛᱮ ᱴᱤᱠᱤᱴ ᱟᱠᱟᱧ 2200 ᱴᱟᱠᱟ ᱤᱱᱰᱤᱭᱟᱱ ᱨᱩᱯᱤᱥ ᱛᱮ ᱴᱤᱠᱤᱴ ᱠᱮᱜᱼᱟᱹᱧ᱾ ᱢᱟᱱᱮ ᱱᱚᱰᱮᱱᱟᱜ ᱨᱩᱯᱤᱥ ᱠᱚᱢᱯᱮᱭᱟᱨ ᱞᱮᱠᱷᱟᱱ ᱤᱱᱰᱤᱭᱟᱱ ᱨᱩᱯᱤᱥ ᱛᱮ 2200 ᱴᱟᱠᱟ᱾ ᱱᱚᱣᱟ ᱫᱚ ᱛᱤᱧ ᱵᱟᱥ ᱠᱟᱱᱟ᱾ ᱟᱨ ᱱᱚᱰᱮ ᱠᱤᱜᱟᱞᱤ ᱠᱷᱚᱱ ᱠᱟᱢᱯᱟᱞᱟ ᱱᱚᱣᱟ ᱥᱮᱱᱚᱜᱼᱟ᱾ ᱵᱚᱰᱟᱨ ᱨᱮ ᱱᱟᱦᱟᱜ ᱠᱤᱪᱷᱩ ᱜᱷᱟᱹᱲᱤᱡ ᱛᱟᱦᱮᱱᱟ ᱱᱟᱦᱟᱜ, ᱵᱚᱰᱟᱨ ᱴᱷᱮᱱ ᱱᱟᱦᱟᱜ ᱤᱧᱟᱹᱜ ᱵᱷᱤᱡᱟ ᱨᱮ ᱥᱴᱟᱢᱯ ᱞᱟᱜᱟᱜᱼᱟ, ᱤᱢᱤᱜᱨᱮᱥᱚᱱ ᱠᱚ ᱦᱩᱭᱩᱜᱼᱟ ᱱᱟᱦᱟᱜ᱾ ᱤᱱᱟᱹᱜ ᱫᱷᱟᱹᱵᱤᱡ ᱱᱤᱭᱟᱹ ᱵᱚᱥ ᱜᱮ ᱯᱩᱨᱟᱹ ᱵᱟᱨᱭᱟ ᱠᱟᱱᱴᱨᱤ ᱠᱟᱱᱮᱠᱴ ᱱᱟᱦᱟᱜ, ᱠᱤᱜᱟᱞᱤ ᱴᱩ, ᱢᱟᱱᱮ ᱨᱟᱣᱟᱱᱰᱟ ᱠᱷᱚᱱ ᱩᱜᱟᱱᱰᱟ ᱫᱷᱟᱹᱵᱤᱡ ᱵᱚᱥ ᱫᱚ ᱵᱟᱭ ᱵᱚᱫᱚᱞᱚᱜᱼᱟ᱾ ᱱᱚᱣᱟ ᱜᱮ ᱠᱷᱟᱹᱞᱤ ᱯᱮᱯᱟᱨ ᱜᱮ ᱪᱮᱠᱚᱜᱼᱟ, ᱢᱟᱱᱮ ᱯᱟᱥᱯᱳᱨᱴ ᱠᱚ ᱟᱨ ᱵᱷᱤᱡᱟ ᱠᱚ ᱪᱮᱠ ᱠᱟᱛᱮ ᱥᱴᱟᱢᱯ ᱞᱟᱜᱟᱣ ᱠᱟᱛᱮ ᱱᱟᱦᱟᱜ ᱥᱮᱱᱚᱜᱼᱟ᱾ ᱟᱨ ᱜᱟᱯᱟ ᱥᱮᱛᱟᱜ ᱨᱮ ᱱᱟᱦᱟᱜ ᱤᱧ ᱥᱮᱴᱮᱨᱚᱜᱼᱟ, ᱜᱟᱯᱟ ᱥᱮᱛᱟᱜ 4-5 ᱵᱟᱡᱮ ᱱᱟᱦᱟᱜ ᱤᱧ ᱥᱮᱴᱮᱨᱚᱜᱼᱟ ᱠᱟᱢᱯᱟᱞᱟ ᱨᱮ᱾ ᱦᱳᱭ, ᱠᱟᱢᱯᱟᱞᱟ ᱨᱮ᱾ ᱚᱸᱰᱮ ᱥᱮᱴᱮᱨ ᱠᱟᱛᱮ ᱱᱟᱦᱟᱜ ᱱᱚᱣᱟ ᱵᱷᱤᱰᱤᱭᱳ ᱮᱰᱤᱴ ᱠᱟᱛᱮ ᱱᱟᱦᱟᱜ ᱤᱧ ᱯᱳᱥᱴᱟ᱾ ᱢᱮ ᱵᱤ ᱯᱟᱞᱮ ᱱᱚᱣᱟ ᱵᱷᱤᱰᱤᱭᱳ ᱱᱟᱦᱟᱜ ᱠᱟᱹᱴᱤᱡ ᱞᱮᱴ ᱨᱮ ᱱᱟᱦᱟᱜ ᱦᱤᱡᱩᱜᱼᱟ᱾ ᱛᱚ ᱛᱮᱦᱮᱧ ᱜᱚᱴᱟ ᱯᱟᱲᱟ ᱫᱟᱬᱟ ᱵᱟᱲᱟ ᱠᱮᱫ, ᱧᱮᱞ ᱵᱟᱲᱟ ᱠᱮᱫ, ᱟᱨ ᱱᱚᱰᱮ ᱢᱟᱦᱚᱞ ᱱᱚᱝᱠᱟ ᱢᱮᱱᱟᱜᱼᱟ᱾ ᱟᱨ ᱠᱤᱱᱛᱩ ᱱᱚᱰᱮ ᱫᱚ ᱩᱱᱟᱹᱜ ᱵᱟᱹᱧ ᱠᱩᱥᱤᱭᱟᱫᱟ ᱱᱚᱣᱟ ᱡᱟᱭᱜᱟ᱾ ᱥᱮᱱ ᱞᱮᱱ ᱜᱤᱧ ᱠᱟᱢᱯᱟᱞᱟ, ᱠᱟᱢᱯᱟᱞᱟ ᱨᱮ 4-5 ᱫᱤᱱ ᱛᱟᱦᱮᱸ ᱦᱩᱭᱩᱜᱼᱟ, ᱛᱟᱨᱯᱚᱨᱮ ᱱᱟᱦᱟᱜ ᱵᱚᱱ ᱥᱮᱱᱚᱜᱼᱟ ᱥᱟᱣᱩᱛᱷ ᱥᱩᱰᱟᱱ᱾ ᱧᱮᱞᱟᱹᱧ ᱪᱮᱫ ᱤᱧ ᱯᱞᱟᱱᱟ᱾ ᱛᱚ ᱱᱚᱰᱮ ᱵᱚᱥ ᱢᱮᱱᱟᱜᱼᱟ, 5 ᱵᱟᱡᱮ ᱟᱲᱟᱜ ᱠᱟᱫᱟ, ᱪᱮᱫ ᱪᱤᱠᱟᱹᱜ ᱠᱟᱱᱟ ᱦᱟᱯᱮ ᱧᱮᱞ ᱦᱩᱭᱩᱜᱼᱟ᱾ ᱩᱱᱟᱹᱜ ᱠᱚ ᱦᱚᱭᱨᱟᱱᱤᱧ ᱠᱟᱱᱟ, ᱱᱚᱰᱮ ᱛᱤᱧ ᱵᱮᱜᱽ ᱢᱮᱱᱟᱜᱼᱟ, ᱵᱟᱠᱚ ᱮᱢᱟᱹᱧ ᱠᱟᱱᱟ᱾ ᱥᱳ ᱱᱤᱛᱚᱝ ᱡᱟᱦᱟᱸ ᱴᱷᱮᱱᱤᱧ ᱫᱩᱲᱩᱵ ᱟᱠᱟᱱᱟ, ᱤᱱᱴᱟᱨᱮᱥᱴᱤᱝ ᱠᱟᱛᱷᱟᱧ ᱞᱟᱹᱭ ᱟᱯᱮ ᱠᱟᱱᱟ᱾ ᱥᱳ ᱱᱤᱛᱚᱝ ᱡᱟᱦᱟᱸ ᱴᱷᱮᱱᱤᱧ ᱫᱩᱲᱩᱵ ᱟᱠᱟᱱᱟ, ᱱᱚᱣᱟ ᱫᱚ ᱦᱩᱭᱩᱜ ᱠᱟᱱᱟ ᱠᱮᱱᱤᱭᱟ ᱵᱚᱰᱟᱨ᱾ ᱤᱧ ᱛᱟᱦᱮᱱ ᱠᱟᱛᱷᱟ ᱩᱜᱟᱱᱰᱟ, ᱨᱟᱣᱟᱱᱰᱟ ᱠᱷᱚᱱᱤᱧ ᱦᱮᱡ ᱮᱱᱟ, ᱩᱜᱟᱱᱰᱟ ᱨᱮ ᱛᱟᱦᱮᱱ ᱠᱟᱛᱷᱟ, ᱵᱟᱴ ᱠᱮᱱᱤᱭᱟ ᱪᱮᱫᱟᱜ ᱤᱧ ᱥᱮᱴᱮᱨ ᱮᱱᱟ? ᱠᱟᱛᱷᱟ ᱱᱚᱝᱠᱟᱭᱮᱱᱟ, ᱱᱚᱣᱟ ᱡᱟᱦᱟᱸ ᱢᱟᱨᱟᱝ ᱵᱮᱜᱽ ᱦᱚᱞᱟ ᱧᱤᱫᱟᱹ ᱵᱟᱠᱚ ᱮᱢᱟᱹᱧ ᱠᱟᱱ ᱛᱟᱦᱮᱸᱫ᱾ ᱪᱮᱫᱟᱜ? ᱪᱮᱫᱟᱜ ᱥᱮ ᱚᱱᱟ ᱱᱚᱣᱟ ᱡᱟᱦᱟᱸ ᱵᱮᱜᱽ ᱛᱟᱦᱮᱸ ᱞᱮᱱᱟ, ᱚᱱᱟ ᱫᱚ, ᱢᱟᱱᱮ ᱚᱱᱟ ᱵᱚᱥ ᱫᱚ ᱥᱮᱱᱚᱜ ᱠᱟᱱ ᱛᱟᱦᱮᱸᱫ ᱨᱟᱣᱟᱱᱰᱟ ᱴᱩ ᱩᱜᱟᱱᱰᱟ, ᱩᱜᱟᱱᱰᱟ ᱴᱩ ᱠᱮᱱᱤᱭᱟ, ᱱᱮᱨᱳᱵᱤ᱾ ᱛᱚ ᱱᱚᱣᱟ ᱵᱮᱜᱽ ᱫᱚ ᱱᱮᱨᱳᱵᱤ ᱥᱮᱱᱚᱜ ᱦᱚᱲ ᱡᱟᱦᱟᱸ ᱴᱷᱮᱱ ᱵᱮᱜᱽ ᱠᱚ ᱫᱚᱦᱚᱭᱟ, ᱚᱸᱰᱮ ᱠᱚ ᱫᱚᱦᱚ ᱟᱠᱟᱫ ᱛᱤᱧ᱾ ᱟᱨ ᱱᱚᱣᱟ ᱦᱩᱰᱤᱧ ᱵᱮᱜᱽ ᱫᱚ ᱤᱧᱤᱧ ᱥᱟᱵ ᱛᱟᱨᱟ ᱞᱮᱜᱼᱟ᱾ ᱛᱟᱨᱯᱚᱨᱮ ᱪᱮᱫ ᱪᱤᱠᱟᱹᱭᱮᱱᱟ, ᱤᱧ ᱡᱚᱠᱷᱚᱱ ᱠᱟᱢᱯᱟᱞᱟ ᱥᱮᱴᱮᱨᱮᱱᱟᱹᱧ, ᱚᱸᱰᱮ ᱠᱚ ᱢᱤᱛᱟᱹᱧ ᱠᱟᱱᱟ ᱡᱮ ᱵᱮᱜᱽ ᱢᱟ ᱠᱮᱱᱤᱭᱟ ᱥᱮᱱᱚᱜ ᱦᱚᱲ ᱡᱟᱦᱟᱸ ᱴᱷᱮᱱ ᱵᱮᱜᱽ ᱠᱚ ᱫᱚᱦᱚᱭᱟ, ᱚᱸᱰᱮ ᱠᱚᱞᱮ ᱫᱚᱦᱚ ᱟᱠᱟᱫᱼᱟ, ᱟᱨ ᱚᱱᱟ ᱵᱮᱜᱽ ᱫᱚ ᱜᱚᱵᱷᱚᱨᱱᱢᱮᱱᱴ ᱠᱚ ᱥᱤᱞ ᱟᱠᱟᱫᱼᱟ ᱵᱚᱰᱟᱨ ᱨᱮ, ᱨᱟᱣᱟᱱᱰᱟ ᱟᱨ ᱩᱜᱟᱱᱰᱟ ᱵᱚᱰᱟᱨ ᱨᱮ᱾ ᱪᱮᱫᱟᱜ ᱥᱮ ᱚᱠᱚᱭ ᱠᱚ ᱱᱮᱨᱳᱵᱤ ᱠᱚ ᱥᱮᱱᱚᱜ ᱠᱟᱱᱟ, ᱩᱱᱠᱩᱣᱟᱜ ᱵᱮᱜᱽ ᱫᱚ ᱩᱜᱟᱱᱰᱟ ᱵᱷᱤᱛᱤᱨ ᱨᱮ ᱵᱟᱭ ᱟᱬᱜᱚᱱᱟ, ᱚᱱᱟ ᱠᱷᱟᱹᱛᱤᱨ᱾ ᱛᱚ ᱤᱧᱤᱧ ᱢᱮᱛᱟᱫ ᱠᱚᱣᱟ, ᱤᱧ ᱫᱚ ᱵᱟᱹᱧ ᱵᱟᱲᱟᱭᱟ, ᱚᱱᱟ ᱫᱚ ᱟᱯᱮᱭᱟᱜ ᱢᱤᱥᱴᱮᱠ ᱠᱟᱱᱟ, ᱵᱮᱜᱽ ᱤᱢᱟᱹᱧ ᱯᱮ᱾ ᱵᱟᱠᱚ ᱮᱢᱟᱫᱤᱧᱟ᱾ ᱛᱟᱨᱯᱚᱨᱮ ᱠᱚ ᱟᱹᱜᱩ ᱠᱤᱫᱤᱧᱟ, ᱢᱮᱛᱟᱫ ᱫᱤᱧᱟ ᱠᱚ, ᱱᱮᱨᱳᱵᱤᱢ ᱥᱮᱱᱚᱜᱼᱟ ᱥᱮ ᱪᱮᱫ ᱮᱢ ᱪᱤᱠᱟᱹᱭᱟ? ᱛᱚᱵᱮ ᱱᱮᱨᱳᱵᱤ ᱫᱚ ᱵᱟᱹᱧ ᱥᱮᱱᱚᱜᱼᱟ, ᱤᱧ ᱫᱚ ᱵᱚᱰᱟᱨ, ᱠᱮᱱᱤᱭᱟ ᱵᱚᱰᱟᱨ ᱡᱟᱦᱟᱸ ᱢᱮᱱᱟᱜᱼᱟ, ᱚᱸᱰᱮ ᱟᱬᱜᱚ ᱠᱟᱹᱧ ᱯᱮ᱾ ᱮᱱᱠᱷᱟᱱ ᱦᱮᱡ ᱮᱱᱟᱹᱧ, ᱦᱮᱡ ᱠᱟᱛᱮ 4 ᱜᱷᱚᱱᱴᱟ ᱮᱠᱥᱴᱨᱟ ᱡᱟᱨᱱᱤ ᱦᱩᱭᱮᱱᱟ᱾ ᱠᱮᱱᱤᱭᱟ ᱵᱚᱰᱟᱨ ᱨᱮ ᱱᱤᱛᱚᱝ ᱢᱤᱱᱟᱹᱧᱟ, ᱱᱤᱛᱚᱝ ᱵᱮᱜᱽ ᱠᱚ ᱮᱢᱟᱫᱤᱧᱟ᱾ ᱛᱟᱨᱯᱚᱨᱮ ᱱᱤᱛᱚᱝ ᱱᱚᱰᱮ ᱠᱷᱚᱱ ᱟᱨ ᱱᱟᱦᱟᱜ ᱠᱟᱢᱯᱟᱞᱟᱧ ᱨᱩᱣᱟᱹᱲᱟ ᱱᱟᱦᱟᱜ ᱩᱜᱟᱱᱰᱟ᱾ ᱛᱚ 4-5 ᱜᱷᱚᱱᱴᱟ ᱮᱠᱥᱴᱨᱟ ᱡᱟᱨᱱᱤ ᱦᱩᱭᱮᱱᱟ᱾ ᱩᱱᱟᱹᱜ ᱟᱹᱲᱤᱥᱤᱧ ᱵᱩᱡᱷᱟᱹᱣ ᱠᱮᱜᱼᱟ, ᱩᱱᱟᱹᱜ ᱨᱟᱹᱜᱤᱧ ᱵᱩᱡᱷᱟᱹᱣ ᱠᱮᱜᱼᱟ᱾ ᱢᱟᱱᱮ ᱧᱤᱫᱟᱹ 4 ᱵᱟᱡᱮ ᱨᱮ ᱦᱟᱸᱰᱮᱧ ᱥᱮᱴᱮᱨ ᱞᱮᱱᱟ, ᱱᱚᱸᱰᱮ ᱱᱤᱛᱚᱝ 10 ᱵᱟᱡᱟᱜ ᱠᱟᱱᱟ᱾ ᱛᱚ ᱱᱤᱛᱚᱝ ᱱᱟᱦᱟᱜ ᱟᱨᱦᱚᱸ ᱱᱟᱦᱟᱜ ᱵᱚᱥ ᱤᱧ ᱯᱟᱱᱛᱮᱭᱟ, ᱟᱨᱦᱚᱸ ᱠᱟᱢᱯᱟᱞᱟᱧ ᱨᱩᱣᱟᱹᱲᱟ ᱱᱟᱦᱟᱜ᱾ ᱢᱟᱱᱮ ᱠᱟᱹᱴᱤᱡ ᱪᱩᱞᱩᱝ ᱟᱠᱚᱣᱟᱜ ᱢᱤᱥᱴᱮᱠ ᱠᱷᱟᱹᱛᱤᱨ, ᱟᱨ ᱵᱚᱥ ᱯᱮ ᱪᱟᱹᱞᱩᱭᱟ, ᱟᱯᱮ ᱯᱮ ᱵᱟᱲᱟᱭᱟ ᱵᱟᱨ ᱯᱨᱚᱠᱟᱨ ᱟᱯᱮ ᱦᱚᱲ ᱢᱮᱱᱟᱜ ᱠᱚᱣᱟ, ᱡᱟᱦᱟᱸᱭ ᱫᱚ ᱱᱮᱨᱳᱵᱤ ᱠᱚ ᱥᱮᱱᱚᱜᱼᱟ, ᱡᱟᱦᱟᱸᱭ ᱫᱚ ᱩᱜᱟᱱᱰᱟ ᱨᱮᱠᱚ ᱟᱬᱜᱚᱱᱟ᱾ ᱟᱯᱮ ᱩᱜᱟᱱᱰᱟ ᱵᱟᱞᱟ ᱵᱮᱜᱽ ᱩᱜᱟᱱᱰᱟ ᱨᱮᱯᱮ ᱫᱚᱦᱚ ᱠᱮᱭᱟ ᱥᱮ ᱩᱜᱟᱱᱰᱟ ᱡᱟᱦᱟᱸ ᱠᱚᱢᱯᱟᱨᱴᱢᱮᱱᱴ ᱛᱟᱦᱮᱱᱟ? ᱟᱠᱚ ᱫᱚ ᱵᱟᱝᱟ, ᱦᱟᱱᱮ ᱱᱮᱨᱳᱵᱤ ᱨᱮᱠᱚ ᱫᱚᱦᱚ ᱟᱠᱟᱫ᱾ ᱱᱮᱨᱳᱵᱤ ᱡᱟᱦᱟᱸ ᱦᱚᱲ ᱠᱚ ᱥᱮᱱᱚᱜ, ᱩᱱᱠᱩ ᱥᱟᱞᱟᱜ ᱤᱧᱟᱹᱜ ᱵᱮᱜᱽ ᱠᱚ ᱫᱚᱦᱚ ᱟᱠᱟᱫ᱾ ᱛᱚ ᱨᱟᱹᱜᱤ ᱠᱟᱛᱮ ᱮᱜᱮᱨ ᱠᱮᱫ ᱵᱟᱲᱟ ᱠᱮᱫ ᱠᱚᱣᱟᱹᱧ ᱧᱤᱫᱟᱹ᱾ ᱛᱟᱨᱯᱚᱨᱮ ᱱᱤᱛᱚᱝ ᱦᱟᱸᱜ ᱪᱮᱫ ᱟᱨᱮᱢ ᱪᱮᱠᱟ ᱫᱟᱲᱮᱭᱟᱜᱼᱟ? ᱵᱟᱠᱚ ᱮᱢᱟᱫᱤᱧᱟ ᱧᱤᱫᱟᱹ ᱵᱮᱜᱽ, ᱱᱤᱛᱚᱝ ᱦᱟᱸᱜ ᱤᱧ ᱨᱩᱣᱟᱹᱲᱟ ᱱᱟᱦᱟᱜ ᱟᱫᱚ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱪᱚᱞᱚ, ᱵᱟᱭ ᱵᱟᱭ᱾ ᱱᱤᱛᱚᱝ ᱵᱚᱱ ᱥᱮᱱᱚᱜᱼᱟ ᱱᱟᱦᱟᱜ, ᱟᱨ ᱢᱤᱫᱴᱟᱝ ᱵᱷᱤᱰᱤᱭᱳ ᱱᱟᱦᱟᱜ ᱤᱧ ᱮᱦᱚᱵᱟ, ᱡᱟᱦᱟᱸ ᱨᱮᱫᱚ ᱩᱜᱟᱱᱰᱟ ᱱᱟᱦᱟᱜ ᱤᱧ ᱥᱮᱱᱚᱜᱼᱟ᱾